ᱟᱜᱮ ᱛᱩᱯᱩ ᱯᱷᱟᱨᱪᱟ ᱦᱤᱡᱩᱜ ᱢᱮ᱾ ᱵᱟᱝ, ᱡᱩᱫᱤ ᱵᱟᱭ ᱵᱚᱠᱟ ᱜᱩᱡᱩᱜ, ᱜᱩᱡᱩᱜ᱾ ᱜᱩᱡᱩᱜ ᱟᱹᱧ ᱛᱩᱯᱩ ᱵᱟᱝ᱾ ᱟᱹᱫᱤᱵᱟᱹᱥᱤ ᱠᱚᱲᱟ ᱠᱟᱹᱱᱟᱹᱧ, ᱫᱟᱠᱟ ᱨᱮᱱᱟᱜ ᱚᱵᱷᱟᱵ ᱦᱩᱭ ᱫᱟᱲᱮᱭᱟᱜᱼᱟ, ᱠᱩᱲᱤ ᱨᱮᱱᱟᱜ ᱫᱚ ᱵᱟᱝ᱾ ᱟᱨ ᱡᱚᱦᱟᱨ ᱜᱮ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱡᱚᱛᱚ ᱱᱟᱯᱟᱭ ᱜᱮ ᱢᱮᱱᱟᱜ ᱯᱮᱭᱟ᱾ ᱟᱨ ᱤᱧ ᱜᱮ ᱥᱟᱜᱮᱱ ᱢᱟᱱᱰᱤ, ᱥᱟᱹᱜᱩᱱ ᱫᱟᱨᱟᱢᱮᱫ ᱯᱮᱭᱟᱹᱧ ᱥᱟᱱᱛᱟᱞ ᱵᱚᱭ ᱤᱭᱩᱴᱩᱵᱽ ᱪᱮᱱᱮᱞ ᱨᱮ ᱟᱨ ᱢᱤᱫ ᱱᱟᱣᱟ ᱵᱷᱤᱰᱤᱭᱳ ᱨᱮ᱾ ᱪᱚᱞᱚ ᱮᱱᱠᱷᱟᱱ ᱛᱮᱦᱮᱧᱟᱜ ᱵᱷᱤᱰᱤᱭᱳ ᱵᱚᱱ ᱥᱴᱟᱨᱴ ᱞᱮᱜᱮ᱾ ᱵᱷᱤᱰᱤᱭᱳ ᱮᱛᱚᱦᱚᱵ ᱢᱟᱲᱟᱝ ᱥᱟᱱᱟᱢ ᱠᱚᱴᱷᱮᱱ ᱱᱮᱦᱚᱨ ᱢᱮᱱᱟᱜᱼᱟ ᱡᱮ ᱡᱟᱦᱟᱸᱭ ᱠᱚ ᱱᱚᱣᱟ ᱪᱮᱱᱮᱞ ᱨᱮᱯᱮ ᱱᱟᱣᱟ ᱜᱮᱭᱟ, ᱫᱟᱭᱟ ᱠᱟᱛᱮ ᱥᱟᱵᱥᱠᱨᱟᱭᱤᱵ ᱛᱟᱵᱚᱱ ᱯᱮ ᱟᱨ ᱥᱟᱱᱛᱟᱞ ᱵᱚᱭ ᱤᱭᱩᱴᱩᱵᱽ ᱪᱮᱱᱮᱞ ᱥᱟᱞᱟᱜ ᱡᱚᱯᱲᱟᱣ ᱛᱟᱦᱮᱱ ᱛᱟᱵᱚᱱ ᱯᱮ᱾ ᱪᱚᱞᱚ ᱮᱱᱠᱷᱟᱱ ᱛᱮᱦᱮᱧᱟᱜ ᱵᱷᱤᱰᱤᱭᱳ ᱵᱚᱱ ᱮᱛᱚᱦᱚᱵ ᱠᱟᱜ ᱜᱮ᱾ ᱜᱟᱛᱮ ᱠᱚ, ᱱᱚᱣᱟ ᱵᱷᱤᱰᱤᱭᱳ ᱫᱚ ᱵᱮᱱᱟᱣ ᱠᱟᱱᱟ ᱥᱩᱫᱷᱩ ᱢᱟᱛᱨᱚ ᱮᱱᱴᱟᱨᱴᱮᱱᱢᱮᱱᱴ ᱯᱟᱨᱯᱟᱥ ᱛᱮ᱾ ᱚᱠᱚᱭ ᱦᱚᱸ ᱱᱚᱣᱟ ᱵᱷᱤᱰᱤᱭᱳ ᱨᱮᱭᱟᱜ ᱚᱠᱟ ᱠᱟᱛᱷᱟ ᱦᱚᱸ ᱥᱤᱨᱤᱭᱟᱥᱞᱤ ᱟᱞᱚᱵᱚᱱ ᱤᱫᱤ ᱢᱟ᱾ ᱪᱚᱞᱚ ᱮᱱᱠᱷᱟᱱ ᱵᱷᱤᱰᱤᱭᱳ ᱵᱚᱱ ᱮᱛᱚᱦᱚᱵ ᱞᱮᱜᱮ᱾ ᱜᱟᱛᱮ ᱠᱚ, ᱠᱤᱪᱷᱩ ᱫᱤᱱ ᱞᱟᱦᱟ ᱢᱤᱫᱴᱮᱱ ᱵᱷᱤᱰᱤᱭᱳ ᱟᱹᱰᱤ ᱡᱳᱨ ᱵᱷᱟᱭᱨᱟᱞᱚᱜ ᱠᱟᱱ ᱛᱟᱦᱮᱸᱫ ᱤᱱᱴᱟᱨᱱᱮᱴ ᱨᱮ, ᱟᱨ ᱚᱱᱟ ᱵᱷᱤᱰᱤᱭᱳ ᱫᱚ ᱦᱩᱭᱩᱜ ᱠᱟᱱᱟ ᱡᱮ ᱢᱤᱫᱴᱮᱱ ᱠᱚᱲᱟ ᱜᱤᱫᱽᱨᱟᱹ ᱢᱮᱱᱮᱫ ᱛᱟᱦᱮᱱᱟ, ᱪᱮᱫ ᱮ ᱢᱮᱱᱮᱫ ᱛᱟᱦᱮᱸᱫ ᱟᱯᱮ ᱯᱮ ᱵᱟᱲᱟᱭᱟ? ᱢᱮᱱᱮᱫ ᱛᱟᱦᱮᱱᱟᱭ, ᱮ ᱠᱩᱲᱤ, ᱪᱮᱫ ᱮᱢ ᱠᱚᱭᱮᱫᱟ? ᱵᱟᱯᱞᱟ ᱠᱟᱛᱮ ᱞᱟᱝ ᱜᱩᱧᱟ᱾ ᱪᱮᱫ ᱢᱩᱨᱩ ᱢᱩᱨᱩ ᱮᱢ ᱠᱚᱭᱚᱜ ᱮᱫᱟ? ᱵᱟᱯᱞᱟ ᱠᱟᱛᱮ ᱱᱚᱰᱮ ᱞᱟᱝ ᱜᱩᱧᱟ᱾ ये बड़ी अच्छी बात कही आप। ᱜᱟᱛᱮ ᱠᱚ, ᱟᱸᱡᱚᱢ ᱠᱮᱫ ᱛᱟᱵᱚᱱᱟᱯᱮ ᱛᱚ? ᱱᱚᱣᱟ ᱜᱮᱠᱚ ᱢᱮᱛᱟᱜ ᱠᱟᱱᱟ ᱛᱤᱱᱟᱹᱜ ᱢᱟᱨᱟᱝ ᱢᱚᱪᱟ ᱵᱟᱝ ᱩᱱ ᱢᱟᱨᱟᱝᱟᱜ ᱠᱟᱛᱷᱟ᱾ ᱱᱩᱭ ᱵᱟᱹᱵᱩ ᱜᱤᱫᱽᱨᱟᱹᱣᱟᱜ ᱢᱚᱪᱟ ᱠᱷᱚᱱ ᱱᱚᱣᱟ ᱠᱟᱛᱷᱟ ᱠᱚ ᱟᱸᱡᱚᱢ ᱠᱟᱛᱮ ᱢᱚᱱᱮ ᱦᱩᱭᱩᱜ ᱠᱟᱱᱟ ᱱᱩᱭ ᱵᱟᱹᱵᱩ ᱜᱤᱫᱽᱨᱟᱹ ᱫᱚ ᱱᱚᱣᱟ ᱠᱩᱲᱤ ᱯᱚᱴᱟᱣ ᱪᱮᱛᱟᱱ ᱨᱮ PhD ᱠᱟᱫᱟᱭ᱾ ᱟᱨ ᱤᱱᱟᱹ ᱛᱮᱜᱮ ᱯᱟᱞᱮ ᱱᱚᱜᱼᱚ ᱱᱚᱝᱠᱟᱱ ᱰᱟᱭᱞᱚᱜ ᱫᱚ ᱱᱩᱭ ᱱᱩᱱᱟᱹᱜ ᱠᱚᱱᱯᱷᱤᱰᱮᱱᱴ ᱟᱛᱮ ᱞᱟᱹᱭ ᱫᱟᱲᱮᱭᱟᱜ ᱠᱟᱱᱟ᱾ ᱟᱨ ᱮᱴᱟᱜ ᱥᱮᱫ ᱵᱚᱱ ᱧᱮᱞᱟ, ᱪᱚᱞᱚ, ᱡᱮ ᱡᱟᱦᱟᱸᱭ ᱠᱚ ᱵᱟᱯᱞᱟ ᱵᱚᱭᱚᱥ ᱦᱩᱭ ᱟᱠᱟᱱ ᱛᱟᱠᱚᱣᱟ ᱥᱮ ᱯᱨᱟᱯᱛᱚ ᱵᱚᱭᱚᱥ ᱠᱚ ᱦᱩᱭ ᱟᱠᱟᱱᱟ, ᱵᱟᱯᱞᱟ ᱞᱟᱹᱜᱤᱫ ᱛᱮ ᱡᱳᱜᱽᱜᱚ ᱜᱮᱭᱟ, ᱩᱱᱠᱩ ᱫᱚ ᱪᱮᱫ ᱠᱚᱠᱚ ᱪᱤᱠᱟᱹᱭᱮᱫᱼᱟ? ᱩᱱᱠᱩ ᱫᱚ ᱚᱠᱟ ᱞᱮᱠᱟ ᱥᱴᱟᱭᱤᱞ ᱛᱮᱠᱚ ᱢᱮᱱᱮᱫᱼᱟ? ᱵᱟᱹᱵᱩ ᱢᱮ, ᱵᱟᱹᱵᱩ ᱢᱮ, ᱜᱩᱡᱩᱜ ᱟᱹᱧ ᱵᱟᱝ, ᱜᱩᱡᱩᱜ ᱟᱹᱧ᱾ ᱛᱮᱦᱮᱧ ᱧᱤᱫᱟᱹ ᱢᱚᱫᱽᱫᱷᱮ ᱨᱮ ᱜᱩᱡᱩᱜ ᱟᱹᱧ, ᱜᱩᱡᱩᱜ ᱟᱹᱧ, ᱜᱩᱡᱩᱜ ᱟᱹᱧ᱾ ᱛᱷᱤᱨᱚᱜ ᱢᱮᱭᱟ ᱟᱜᱮ, ᱛᱚᱵᱮ ᱛᱚ ᱠᱚ ᱟᱹᱜᱩᱣᱟᱢᱟ᱾ ᱚᱱᱠᱟ ᱜᱳᱞ ᱞᱮᱠᱷᱟᱱ ᱠᱚ ᱟᱹᱜᱩᱣᱟᱢᱟ ᱠᱚ? ᱵᱟᱝ᱾ इस सज्जन को क्या तकलीफ है भाई? क्या तकलीफ है इनको? ᱟᱜᱮ ᱛᱩᱯᱩ ᱯᱷᱟᱨᱪᱟ ᱦᱤᱡᱩᱜ ᱢᱮ᱾ ᱵᱟᱝ, ᱡᱩᱫᱤ ᱵᱟᱝ ᱵᱚᱠᱟ ᱜᱩᱡᱩᱜ, ᱜᱩᱡᱩᱜ ᱟᱹᱧ, ᱛᱩᱯᱩ ᱯᱷᱟᱨᱪᱟ ᱠᱟᱛᱮ ᱡᱚᱛᱚ ᱜᱤᱧ ᱵᱩᱡᱽ᱾ ᱛᱚ ᱭᱟᱨ ᱜᱟᱛᱮ ᱠᱚ, ᱧᱮᱞ ᱠᱮᱜᱼᱟ ᱯᱮ ᱛᱚ ᱱᱚᱣᱟ ᱵᱷᱤᱰᱤᱭᱳ ᱚᱠᱟ ᱞᱮᱠᱟ ᱥᱴᱟᱭᱤᱞ ᱛᱮ? ᱱᱚᱣᱟ ᱵᱷᱤᱰᱤᱭᱳ ᱠᱞᱤᱯ ᱠᱚ ᱧᱮᱞ ᱠᱟᱛᱮ ᱤᱧ ᱫᱚ ᱱᱚᱣᱟ ᱜᱤᱧ ᱢᱚᱱᱮᱭᱟ ᱡᱮ ᱱᱩᱭ ᱠᱚᱲᱟ ᱫᱚ ᱜᱟᱛᱮ ᱠᱚᱲᱟ ᱠᱚ ᱱᱤᱥᱪᱚᱭ ᱵᱟᱨ ᱵᱟᱹᱴᱤ ᱦᱟᱺᱰᱤ ᱠᱚ ᱧᱩ ᱵᱩᱞ ᱦᱚᱪᱚ ᱠᱟᱫᱮᱭᱟ, ᱟᱨ ᱧᱩ ᱵᱩᱞ ᱦᱚᱪᱚ ᱠᱟᱛᱮ ᱡᱚᱱᱤ ᱥᱤᱱᱥ ᱟᱨ ᱢᱤᱭᱟ ᱠᱷᱚᱞᱤᱯᱟ ᱵᱷᱤᱰᱤᱭᱳ ᱠᱚ ᱧᱮᱞ ᱦᱚᱪᱚ ᱠᱟᱫᱮᱭᱟ᱾ ᱤᱱᱟᱹ ᱛᱮᱜᱮ ᱱᱚᱝᱠᱟ ᱯᱟᱞᱮ ᱦᱩᱭ ᱦᱩᱨᱤ ᱵᱤᱠᱚ ᱞᱮᱫᱼᱟ᱾ ᱟᱫᱚ ᱮᱸᱜᱟᱛᱮ ᱥᱚᱨᱠᱟᱨ ᱴᱷᱮᱱ ᱚᱱᱟᱛᱮ ᱤᱧᱟᱹᱜ ᱢᱤᱫᱴᱟᱝ ᱜᱮ ᱱᱮᱦᱚᱨ ᱟᱨᱫᱟᱥ ᱡᱮ ᱭᱟ ᱫᱟᱭᱟ ᱠᱟᱛᱮ ᱟᱹᱰᱤ ᱟᱭᱢᱟ ᱞᱮᱠᱟᱱᱟᱜ ᱯᱨᱚᱠᱚᱞᱯᱚ ᱯᱮ ᱪᱟᱹᱞᱩᱭᱮᱫᱼᱟ ᱚᱠᱟ ᱴᱷᱮᱱ, ᱚᱱᱟᱛᱮᱧ ᱢᱮᱱᱮᱫᱼᱟ ᱢᱤᱫᱴᱮᱱ ᱡᱤᱵᱚᱱ ᱥᱟᱛᱷᱤ ᱢᱤᱫᱴᱮᱱ ᱯᱨᱚᱠᱚᱞᱯᱚ ᱪᱟᱹᱞᱩᱭ ᱯᱮ ᱥᱮ, ᱡᱟᱦᱟᱸ ᱠᱷᱟᱹᱛᱤᱨ ᱛᱮ ᱟᱞᱮ ᱞᱮᱠᱟᱱ ᱵᱮᱠᱟᱨ ᱠᱚᱲᱟ ᱠᱚ ᱡᱚᱱᱤ ᱥᱤᱱᱥ ᱟᱜ ᱨᱤᱭᱮᱞ ᱯᱷᱤᱞᱤᱝᱥ ᱞᱮ ᱦᱟᱛᱟᱣ ᱫᱟᱲᱮᱭᱟᱜᱼᱟ᱾ ᱛᱚ ᱟᱫᱚ ᱠᱚᱲᱟ ᱠᱚ ᱞᱟᱹᱜᱤᱫ ᱢᱟ ᱥᱚᱨᱠᱟᱨ ᱪᱮᱫ ᱜᱮ ᱵᱟᱭ ᱪᱤᱠᱟᱹᱭᱟ, ᱟᱫᱚ ᱤᱱᱟᱹᱛᱮ ᱟᱵᱚ ᱦᱚᱸᱵᱚᱱ ᱫᱩᱲᱩᱵ ᱛᱷᱤᱨ ᱠᱚᱜᱼᱟ ᱪᱮᱛᱟ? ᱵᱟᱝᱟ, ᱵᱟᱝᱟ᱾ ᱚᱱᱟᱛᱮ ᱟᱵᱚ ᱥᱟᱱᱛᱟᱞ ᱵᱚᱭ ᱯᱷᱮᱢᱮᱞᱤ ᱯᱟᱦᱴᱟ ᱥᱮᱫ ᱠᱷᱚᱱ tolgiro.com ᱠᱷᱚᱱ ᱢᱤᱫᱴᱮᱱ ᱵᱟᱹᱦᱩ ᱵᱚᱱ ᱯᱟᱸᱡᱟ ᱧᱟᱢ ᱠᱟᱫᱮᱭᱟ ᱱᱩᱭ ᱫᱟᱫᱟ ᱦᱚᱲ᱾ ᱟᱫᱚ ᱪᱚᱞᱚ ᱩᱱᱤ ᱵᱟᱹᱦᱩ ᱮᱠᱷᱚᱱ ᱱᱤᱛᱚᱜ ᱪᱮᱫ ᱮ ᱪᱤᱠᱟᱹᱭᱟ, ᱠᱟᱹᱴᱤᱡ ᱵᱚᱱ ᱧᱮᱞ ᱟᱹᱜᱩ ᱞᱮᱜᱮ᱾ ᱟᱢᱟᱜ ᱫᱩᱞᱟᱹᱲ ᱨᱮ ᱨᱟᱥᱟ ᱜᱮ ᱤᱧ ᱫᱩᱧ ᱵᱚᱞᱮᱱᱟ᱾ कौन है ये लोग? ᱟᱢᱟᱜ ᱫᱩᱞᱟᱹᱲ ᱨᱮᱱᱟᱜ ᱨᱟᱥᱟ ᱜᱮ ᱤᱧ ᱫᱩᱧ ᱵᱚᱞᱮᱱᱟ, ᱤᱧ ᱫᱩᱧ ᱵᱚᱞᱮᱱᱟ, ᱛᱚᱦᱮ ᱞᱮᱱᱟ, ᱤᱧ ᱫᱩᱧ ᱵᱚᱞᱮᱱᱟ, ᱛᱚᱦᱮ ᱞᱮᱱᱟ᱾ कौन है ये लोग? कहाँ से आते हैं ये? ᱛᱚ ᱜᱟᱛᱮ ᱠᱚ, ᱧᱮᱞ ᱠᱮᱫᱮᱭᱟ ᱯᱮ ᱛᱚ ᱦᱤᱞᱤ ᱫᱚ ᱪᱮᱫ ᱮ ᱪᱤᱠᱟᱹᱭᱟ? ᱫᱟᱫᱟ ᱫᱩᱞᱟᱹᱲ ᱵᱟᱝᱛᱮ ᱵᱩᱞ ᱛᱚᱦᱮᱞᱚᱜ ᱠᱟᱱᱟ᱾ ᱟᱫᱚ ᱤᱱᱟᱹᱛᱮ ᱤᱧ ᱦᱚᱧ ᱢᱮᱱᱮᱫᱼᱟ ᱡᱮ ᱟᱫᱚ ᱡᱟᱹᱥᱛᱤ ᱵᱟᱝᱵᱚᱱ ᱵᱤᱞᱚᱢᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱠᱟᱜ ᱠᱟᱱᱟ᱾ ᱟᱨ ᱵᱷᱤᱰᱤᱭᱳ ᱢᱩᱪᱟᱹᱫ ᱞᱟᱦᱟᱨᱮ ᱟᱨ ᱢᱤᱫᱴᱮᱱ ᱵᱟᱹᱵᱩ ᱜᱤᱫᱽᱨᱟᱹ ᱢᱤᱫᱴᱮᱱ ᱰᱟᱭᱞᱚᱜᱽ ᱵᱚᱱ ᱟᱸᱡᱚᱢᱟ᱾ ᱚᱱᱟ ᱰᱟᱭᱞᱚᱜᱽ ᱟᱸᱡᱚᱢ ᱥᱟᱶ ᱥᱟᱶ ᱛᱮᱜᱮ ᱵᱷᱤᱰᱤᱭᱳ ᱦᱚᱸᱵᱚᱱ ᱢᱩᱪᱟᱹᱫᱟ᱾ ᱟᱹᱫᱤᱵᱟᱹᱥᱤ ᱠᱚᱲᱟ ᱠᱟᱹᱱᱟᱹᱧ, ᱟᱹᱫᱤᱵᱟᱹᱥᱤ ᱠᱚᱲᱟ ᱠᱟᱹᱱᱟᱹᱧ, ᱟᱹᱫᱤᱵᱟᱹᱥᱤ ᱠᱚᱲᱟ ᱠᱟᱹᱱᱟᱹᱧ᱾ ᱫᱟᱠᱟ ᱨᱮᱱᱟᱜ ᱚᱵᱷᱟᱵᱽ ᱦᱩᱭ ᱫᱟᱲᱮᱭᱟᱜᱼᱟ, ᱠᱩᱲᱤ ᱨᱮᱱᱟᱜ ᱫᱚ ᱵᱟᱝ᱾ ᱛᱚ ᱭᱟᱨ ᱜᱟᱛᱮ ᱠᱚ, ᱟᱸᱡᱚᱢ ᱠᱮᱫ ᱛᱟᱵᱚᱱᱟ ᱯᱮ ᱛᱚ ᱱᱩᱭ ᱵᱟᱹᱵᱩ ᱜᱤᱫᱽᱨᱟᱹᱣᱟᱜ ᱠᱟᱛᱷᱟ ᱠᱚ᱾ ᱱᱚᱣᱟ ᱠᱟᱛᱷᱟ ᱫᱚ ᱥᱟᱱᱛᱟᱲ ᱠᱚᱲᱟ ᱠᱚ ᱞᱟᱹᱜᱤᱫ ᱫᱚ ᱮᱠᱟᱞ ᱥᱟᱹᱨᱤ ᱜᱮᱭᱟ᱾ ᱟᱫᱚ ᱢᱟ ᱮᱱᱠᱷᱟᱱ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱠᱟᱜ ᱛᱟᱵᱚᱱ ᱠᱟᱱᱟ᱾ ᱟᱨ ᱵᱷᱤᱰᱤᱭᱳ ᱯᱮ ᱠᱩᱥᱤᱭᱟᱜ ᱠᱟᱱ ᱠᱷᱟᱱ ᱞᱟᱭᱤᱠ ᱯᱮ, ᱠᱚᱢᱮᱱᱴ ᱯᱮ᱾ ᱟᱨ ᱟᱭᱢᱟ ᱫᱤᱱ ᱯᱚᱨᱮ ᱵᱷᱤᱰᱤᱭᱳ ᱵᱮᱱᱟᱜ ᱠᱟᱱᱟ, ᱟᱨ ᱟᱭᱢᱟ ᱫᱤᱱ ᱯᱚᱨᱮ ᱵᱷᱤᱰᱤᱭᱳᱧ ᱵᱮᱱᱟᱣᱟ, ᱚᱱᱟᱛᱮ ᱵᱷᱤᱰᱤᱭᱳ ᱠᱚ ᱴᱷᱤᱠ ᱴᱷᱟᱠ ᱯᱟᱞᱮᱱ ᱵᱟᱝ ᱦᱩᱭ ᱞᱮᱱᱟ ᱵᱷᱤᱰᱤᱭᱳ ᱨᱮᱱᱟᱜ᱾ ᱢᱟ ᱮᱱᱠᱷᱟᱱ ᱥᱟᱱᱟᱢ ᱠᱚ ᱡᱚᱦᱟᱨ᱾